ᱦᱮᱞᱳ, ᱦᱟᱭ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱱᱚᱜᱼᱚ ᱱᱚᱝᱠᱟ ᱦᱟᱸᱜ ᱛᱟᱵᱚ ᱛᱮᱦᱮᱧᱟᱜ ᱯᱟᱜᱚ ᱫᱚ ᱯᱩᱨᱟᱹ ᱱᱟᱯᱟᱭ ᱜᱮᱭᱟ ᱱᱟᱦᱟᱜ, ᱦᱮᱸ ᱪᱮ? ᱫᱷᱤᱱᱟᱹᱝ ᱜᱮ ᱱᱟᱦᱟᱜ ᱪᱮᱫ ᱞᱮᱠᱟ ᱫᱟᱜ ᱠᱚ ᱦᱤᱡᱩᱜ ᱠᱟᱱᱟ ᱪᱮ ᱵᱟᱝ᱾ ᱟᱨ ᱱᱚᱜᱼᱚ ᱱᱚᱝᱠᱟ ᱦᱟᱸᱜ ᱛᱮᱦᱮᱧ ᱫᱚ ᱱᱟᱦᱟᱜ ᱚᱲᱟᱜ ᱨᱮᱜᱮ ᱦᱮᱱᱟᱜ ᱵᱚᱱᱟ᱾ ᱟᱨ ᱱᱤᱛᱚᱜ ᱱᱟᱦᱟᱜ ᱥᱟᱦᱟᱱ ᱯᱟᱲᱟᱜ ᱥᱮᱱ ᱵᱚ ᱥᱮᱱᱚᱜᱼᱟ, ᱡᱟᱦᱟᱸ ᱨᱮ ᱱᱟᱦᱟᱜ ᱟᱞᱮ ᱜᱩᱥᱴᱤ ᱱᱟᱦᱟᱜ ᱠᱚ ᱯᱟᱲᱟᱜᱮᱜᱼᱟ ᱥᱟᱦᱟᱱ, ᱚᱸᱰᱮ ᱵᱚ ᱥᱮᱴᱮᱨᱚᱜᱼᱟ᱾ ᱟᱨ ᱛᱤᱱᱟᱹᱜ ᱥᱟᱸᱜᱮ ᱱᱟᱦᱟᱜ ᱠᱚ ᱯᱟᱲᱟᱜᱮᱜᱼᱟ, ᱪᱮᱫ ᱞᱮᱠᱟ ᱱᱟᱦᱟᱜ, ᱪᱮᱫ ᱥᱟᱦᱟᱱ ᱠᱚᱠᱚ ᱱᱟᱦᱟᱜ ᱠᱚ ᱯᱟᱲᱟᱜᱮᱜᱼᱟ, ᱟᱨ ᱚᱸᱰᱮ ᱜᱮ ᱱᱟᱦᱟᱜ ᱵᱚ ᱧᱮᱞ ᱠᱚᱣᱟ᱾ ᱟᱨ ᱜᱟᱯᱟ ᱢᱮᱭᱟᱝ ᱱᱟᱦᱟᱜ ᱵᱷᱟᱸᱰᱟᱱ ᱢᱮᱱᱟᱜᱼᱟ, ᱛᱚ ᱚᱱᱟ ᱦᱤᱥᱟᱹᱵ ᱛᱮ ᱱᱟᱦᱟᱜ ᱛᱮᱦᱮᱧ ᱥᱟᱦᱟᱱ ᱯᱟᱲᱟᱜ ᱯᱨᱳᱜᱨᱟᱢ ᱠᱚ ᱫᱚᱦᱚ ᱟᱠᱟᱫᱼᱟ, ᱡᱟᱦᱟᱸ ᱪᱮ ᱱᱟᱦᱟᱜ ᱟᱠᱷᱲᱟ ᱴᱚᱞᱟ, ᱡᱟᱦᱟᱸ ᱪᱮ ᱢᱟᱹᱡᱷᱤ ᱵᱟᱵᱟ ᱦᱟᱜ ᱚᱱᱟ ᱚᱲᱟᱜ ᱥᱩᱨ ᱨᱮᱜᱮ ᱱᱟᱦᱟᱜ, ᱩᱞ ᱵᱩᱴᱟᱹ ᱨᱮᱜᱮ ᱱᱟᱦᱟᱜ, ᱢᱟᱹᱡᱷᱤ ᱩᱞ ᱵᱩᱴᱟᱹ ᱨᱮᱜᱮ ᱱᱟᱦᱟᱜ ᱯᱟᱲᱟᱜ ᱦᱩᱭᱩᱜᱼᱟ᱾ ᱛᱚ ᱚᱸᱰᱮ ᱜᱮᱵᱚ ᱥᱮᱴᱮᱨᱚᱜᱼᱟ᱾ ᱟᱨ ᱪᱮᱫ ᱞᱮᱠᱟ ᱱᱟᱦᱟᱜ ᱯᱟᱲᱟᱜ ᱠᱚ ᱪᱟᱹᱞᱩ ᱟᱠᱟᱱᱟ, ᱛᱤᱱᱟᱹᱜ ᱥᱟᱸᱜᱮ ᱠᱚ ᱦᱮᱡ ᱥᱮᱴᱮᱨ ᱟᱠᱟᱱᱟ, ᱟᱨ ᱛᱟᱭᱚᱢ ᱧᱚᱜ ᱟᱠᱟᱱᱟ ᱦᱟᱸᱜ ᱵᱚ, ᱦᱮᱸ ᱪᱮ? ᱟᱫᱚ ᱱᱤᱛᱚᱜ ᱱᱟᱦᱟᱜ ᱵᱚ ᱥᱮᱴᱮᱨᱚᱜᱼᱟ᱾ ᱛᱚ ᱴᱷᱤᱠ ᱜᱮᱭᱟ, ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚ᱾ ᱛᱤᱱᱟᱹᱜ ᱥᱟᱸᱜᱮ ᱦᱚᱲ ᱠᱚ ᱱᱟᱦᱟᱜ ᱠᱚ ᱦᱮᱡ ᱟᱠᱟᱱᱟ ᱚᱸᱰᱮ, ᱟᱞᱮ ᱚᱲᱟᱜ ᱦᱚᱲ ᱠᱚ ᱱᱟᱦᱟᱜ ᱛᱟᱵᱚ᱾ ᱛᱚ ᱴᱷᱤᱠ ᱜᱮᱭᱟ, ᱚᱸᱰᱮ ᱜᱮ ᱱᱟᱦᱟᱜ ᱵᱚ ᱥᱮᱴᱮᱨᱚᱜ ᱠᱟᱱᱟ᱾ ᱛᱚ ᱛᱟᱺᱜᱤ ᱨᱮ ᱛᱟᱦᱮᱸ ᱠᱚᱜ ᱢᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚ ᱱᱟᱣᱟ ᱜᱮᱭᱟ, ᱞᱟᱭᱤᱠ ᱟᱨ ᱠᱚᱢᱮᱱᱴᱥ ᱟᱨ ᱥᱟᱵᱥᱠᱨᱟᱭᱤᱵ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱯᱨᱮᱥ ᱧᱚᱜ ᱠᱟᱜ ᱢᱟ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ, ᱫᱮᱞᱟ ᱚᱱᱟ ᱥᱟᱦᱟᱱ ᱯᱟᱲᱟᱜ ᱥᱮᱫ ᱜᱮ ᱱᱟᱦᱟᱜ ᱵᱚ ᱥᱮᱱᱚᱜ ᱠᱟᱱᱟ, ᱡᱟᱦᱟᱸ ᱪᱮ ᱱᱟᱦᱟᱜ ᱩᱞ ᱫᱟᱨᱮ ᱵᱩᱴᱟᱹ ᱥᱮᱱ᱾ ᱟᱨ ᱚᱸᱰᱮ ᱜᱮ ᱱᱟᱦᱟᱜ ᱤᱧ ᱫᱮᱠᱷᱟᱣ ᱟᱵᱚᱱᱟ ᱪᱮᱫ ᱞᱮᱠᱟ ᱥᱟᱦᱟᱱ ᱠᱚ ᱛᱤᱱᱟᱹᱜ ᱠᱚ ᱯᱟᱲᱟᱜ ᱡᱟᱣᱨᱟ ᱠᱮᱜᱼᱟ᱾ ᱛᱟᱭᱚᱢ ᱧᱚᱜ ᱟᱠᱟᱱᱟ ᱱᱟᱦᱟᱜ ᱵᱚ, ᱛᱚ ᱱᱤᱛᱚᱜ ᱱᱟᱦᱟᱜ ᱵᱚ ᱥᱮᱱᱚᱜ ᱠᱟᱱᱟ᱾ ᱛᱚ ᱪᱚᱞᱚ, ᱛᱚ ᱥᱮᱴᱮᱨᱚᱜ ᱟᱵᱚ ᱚᱸᱰᱮ ᱜᱮ᱾ ᱟᱨ ᱦᱚᱸ ᱜᱟᱛᱮ ᱠᱚ, ᱟᱨ ᱱᱚᱛᱮ ᱨᱮ ᱱᱟᱦᱟᱜ ᱵᱚ ᱧᱮᱞ ᱧᱚᱜ ᱠᱟᱱᱟ ᱢᱟᱢᱚ ᱛᱟᱹᱠᱤᱱ, ᱱᱚᱛᱮ ᱨᱮᱠᱤᱱ ᱠᱟᱹᱢᱤ ᱠᱟᱱᱟ, ᱵᱟᱹᱵᱩ ᱛᱟᱠᱚ ᱠᱚ, ᱟᱭᱳ ᱛᱟᱠᱚ ᱠᱚ ᱠᱟᱹᱢᱤ ᱠᱟᱱᱟ, ᱩᱱᱠᱩ ᱵᱚ ᱧᱮᱞ ᱧᱚᱜ ᱠᱚᱣᱟ ᱠᱟᱹᱡ᱾ ᱛᱚ ᱪᱚᱞᱚ, ᱟᱨ ᱚᱱᱟ ᱯᱚᱨᱮ ᱦᱟᱱᱛᱮ ᱱᱟᱦᱟᱜ ᱵᱚ ᱪᱟᱞᱟᱜᱼᱟ᱾ Let's ᱜᱳ᱾ ᱱᱚᱜᱼᱚ ᱱᱚᱝᱠᱟ ᱱᱟᱜ ᱛᱟᱵᱚ ᱯᱩᱨᱟᱹ ᱢᱟᱢᱚ ᱛᱟᱹᱠᱤᱱ ᱠᱤᱱ ᱪᱷᱩᱴᱟᱹᱣ ᱠᱟᱱᱟ, ᱢᱟᱢᱚ ᱟᱨ ᱵᱟᱹᱵᱩ ᱟᱨ ᱟᱭᱳ᱾ ᱱᱚᱣᱟ ᱠᱟᱫᱚ ᱯᱟᱴᱟ ᱱᱟᱜ ᱠᱚ ᱵᱮᱱᱟᱣᱮᱫᱼᱟ, ᱫᱩᱣᱟᱹᱨ ᱪᱮᱛᱟᱱ ᱨᱮ ᱞᱟᱜᱟᱣ ᱦᱩᱭᱩᱜᱼᱟ ᱱᱟᱜ, ᱱᱚᱜᱼᱚ ᱱᱚᱝᱠᱟ ᱯᱩᱨᱟᱹ, ᱦᱮᱸ ᱪᱮ᱾ ᱟᱨ ᱱᱩᱱᱩᱭ ᱱᱟᱜ ᱵᱟᱹᱠᱤ ᱟᱠᱟᱱᱟ ᱛᱟᱵᱚ ᱞᱟᱜ, ᱱᱚᱜᱼᱚ ᱱᱚᱣᱟ ᱱᱟᱜ ᱞᱟᱜ ᱦᱩᱭᱩᱜᱼᱟ᱾ ᱟᱨ ᱱᱚᱜᱼᱚ ᱱᱚᱝᱠᱟ ᱜᱚᱢᱦᱮᱲ ᱫᱟᱨᱮ ᱡᱚᱡᱚ ᱵᱩᱴᱟᱹ ᱨᱮ ᱱᱟᱦᱟᱜ ᱛᱟᱵᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱚᱡᱚ ᱫᱟᱨᱮ ᱠᱚ ᱪᱮᱫ ᱞᱮᱠᱟ ᱪᱮᱨᱦᱟ ᱧᱮᱞᱚᱜ ᱠᱟᱱᱟ, ᱯᱩᱨᱟᱹ ᱡᱷᱩᱲ ᱩᱢᱩᱞ ᱜᱮ᱾ ᱱᱚᱣᱟ ᱠᱚ ᱵᱟᱹᱵᱩ ᱛᱟᱹᱠᱤᱱ ᱱᱟᱦᱟᱜ ᱠᱤᱱ ᱚᱛᱟ ᱟᱠᱟᱫ ᱟᱭᱳ ᱥᱟᱜ ᱯᱩᱨᱟᱹ᱾ ᱟᱨ ᱢᱟᱢᱟ ᱱᱟᱦᱟᱜ ᱢᱤᱥᱛᱨᱤ ᱟᱠᱟᱱᱟ ᱛᱟᱵᱚᱱ, ᱱᱚᱝᱠᱟ ᱯᱮ ᱧᱮᱞ ᱫᱟᱲᱮᱭᱟᱭ ᱠᱟᱱᱟ᱾ ᱪᱮᱫ ᱞᱮᱠᱟ ᱢᱟᱢᱟ, ᱵᱟᱹᱵᱤᱱ ᱡᱤᱨᱟᱹᱣ ᱧᱚᱜᱚᱜᱼᱟ? ᱦᱚᱸ, ᱡᱤᱨᱟᱹᱜ ᱟᱵᱚ ᱜᱚ᱾ ᱚ᱾ ᱦᱳᱭ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ᱾ ᱱᱚᱜᱼᱚ ᱱᱚᱝᱠᱟ ᱛᱟᱵᱚ ᱯᱩᱨᱟᱹ ᱠᱚ ᱞᱟᱜ ᱥᱚᱡᱷᱮ ᱠᱮᱜᱼᱟ ᱱᱟᱦᱟᱜ᱾ ᱢᱟᱲᱟᱝ ᱫᱚ ᱚᱱᱟ ᱫᱚ ᱠᱚᱨᱟᱛ ᱛᱮ ᱜᱮᱫ ᱞᱮᱱᱟ ᱛᱟᱦᱮᱸᱫ, ᱚᱱᱟ ᱢᱮᱥᱤᱱ ᱠᱚᱨᱟᱛ ᱛᱮ᱾ ᱯᱩᱨᱟᱹ ᱦᱟᱸᱜ ᱠᱚ ᱵᱮᱱᱟᱣ ᱥᱤᱫᱷᱟᱹ ᱠᱮᱜᱼᱟ ᱱᱟᱦᱟᱜ᱾ ᱱᱤᱛᱚᱜ ᱫᱚ ᱴᱷᱤᱠ ᱜᱮᱭᱟ᱾ ᱦᱚᱸ᱾ ᱱᱚᱣᱟ ᱫᱚ ᱥᱤᱫᱷᱟᱹ ᱠᱮᱜᱼᱟ ᱵᱤᱱ ᱛᱚ? ᱱᱚᱣᱟ ᱫᱚ ᱦᱩᱭ ᱟᱠᱟᱱᱟ᱾ ᱟᱪᱪᱷᱟ᱾ ᱟᱨ ᱢᱤᱫᱴᱟᱝ ᱢᱮᱱᱟᱭᱟ, ᱩᱱᱤ ᱵᱚᱱ ᱢᱮᱱᱟᱭ ᱜᱮᱭᱟ᱾ ᱦᱳᱭ, ᱦᱳᱭ᱾ ᱵᱚᱱ ᱞᱟᱜᱟᱣ ᱧᱚᱜᱟ᱾ ᱟᱪᱪᱷᱟ, ᱟᱪᱪᱷᱟ, ᱪᱮᱨᱦᱟ ᱜᱮ ᱞᱟᱜᱚᱜ ᱠᱟᱱᱟ ᱪᱮ? ᱦᱮᱸ, ᱪᱮᱨᱦᱟ ᱜᱮ ᱛᱟᱵᱚᱱ ᱞᱟᱜᱚᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱚᱰᱮ ᱦᱟᱸᱜ ᱛᱟᱵᱚ ᱢᱮᱰᱟᱢ ᱫᱟᱠᱟᱭ ᱡᱚᱢᱮᱜᱼᱟ᱾ ᱟᱨ ᱪᱮᱫ ᱞᱮᱠᱟ, ᱪᱮᱫ ᱩᱛᱩ ᱛᱟᱞᱟᱝ? ᱢᱩᱱᱜᱟᱹ ᱟᱲᱟᱜ᱾ ᱢᱩᱱᱜᱟᱹ ᱟᱲᱟᱜ? ᱦᱚᱸ, ᱦᱚᱸ᱾ ᱟᱨ ᱵᱟᱥᱠᱮ ᱫᱟᱠᱟ ᱠᱟᱱᱟ ᱪᱮ ᱞᱚᱞᱚ ᱫᱟᱠᱟ ᱠᱟᱱᱟ? ᱞᱚᱞᱚ ᱫᱟᱠᱟ᱾ ᱞᱚᱞᱚ ᱫᱟᱠᱟ? ᱦᱮᱸ᱾ ᱟᱪᱪᱷᱟ, ᱟᱪᱪᱷᱟ᱾ ᱪᱮᱫ ᱞᱮᱠᱟ ᱴᱮᱥᱴᱤ ᱜᱮᱛᱚᱢ ᱩᱛᱩ ᱟᱠᱟᱫ ᱢᱩᱱᱜᱟᱹ ᱟᱲᱟᱜ? ᱦᱮᱸ? ᱦᱚᱸ, ᱦᱚᱸ᱾ ᱟᱪᱪᱷᱟ᱾ ᱪᱮᱫ ᱞᱮᱠᱟ ᱵᱟᱯᱟ? ᱚᱠᱟᱛᱮᱢ ᱪᱟᱞᱟᱜᱼᱟ ᱵᱟ? ᱠᱷᱮᱞ᱾ ᱠᱷᱮᱞ? ᱯᱩᱨᱟᱹᱢ ᱠᱷᱮᱞ ᱠᱮᱜᱼᱟ, ᱦᱮᱸ? ᱟᱨ ᱢᱟᱢᱟ ᱢᱟ ᱫᱟᱠᱟᱭ ᱡᱚᱢᱮᱜᱼᱟ, ᱟᱢ ᱫᱚ ᱵᱟᱢ ᱡᱚᱢᱮᱜᱼᱟ? ᱵᱟᱝ᱾ ᱪᱮᱫ ᱞᱟᱹᱜᱤᱫ ᱵᱟᱵᱟ? ᱡᱚᱢ ᱠᱟᱹᱧ᱾ ᱡᱚᱢ ᱟᱠᱟᱫ ᱟᱢ? ᱦᱳᱭ, ᱠᱷᱤᱨᱚ ᱠᱚ᱾ ᱠᱷᱤᱨᱚ ᱠᱚ, ᱟᱨ ᱪᱮᱫ ᱠᱚᱢ ᱡᱚᱢ ᱟᱠᱟᱫᱼᱟ? ᱟᱨ ᱫᱟᱜ᱾ ᱟᱨ? ᱟᱨ? ᱨᱩᱴᱤ ᱠᱚ᱾ ᱦᱚᱸ, ᱟᱨ? ᱟᱨ? ᱨᱩᱴᱤ ᱠᱚ᱾ ᱯᱩᱨᱟᱹᱢ ᱫᱟᱬᱟ ᱵᱟᱲᱟᱜ ᱠᱟᱱᱟ᱾ ᱛᱮᱦᱮᱧ ᱮᱢ ᱚᱞ ᱠᱮᱜᱼᱟ ᱪᱮ ᱵᱟᱝᱟ? ᱵᱟᱝ᱾ ᱦᱮᱸ? ᱚᱞ ᱠᱮᱜᱼᱟᱹᱧ᱾ ᱪᱮᱫ ᱠᱚᱢ ᱚᱞ ᱠᱮᱜᱼᱟ ᱵᱟ? ᱢᱟᱥᱮ ᱞᱟᱹᱭ ᱧᱚᱜ ᱢᱮᱥᱮ᱾ ᱤᱧ? ᱦᱳᱭ ᱵᱟ᱾ ᱚ, ᱟ ᱠᱚ, ᱥᱚᱭ ᱠᱚ᱾ ᱟᱨ? ᱟᱨ? ᱦᱳᱭ᱾ ABCD ᱠᱚ᱾ ᱚ, ᱢᱟᱥᱮ ᱵᱟ ᱰᱟᱠ ᱜᱚᱫ ᱢᱮᱥᱮ, ᱚ ᱟ ᱰᱟᱠ ᱢᱮᱥᱮ᱾ ᱢᱟᱥᱮ ᱰᱟᱠ ᱜᱚᱫ ᱢᱮᱥᱮ᱾ ᱚ, ᱟ ᱠᱚ, ᱥᱚᱭ ᱫᱤᱨᱜᱷᱚ ᱤ ᱠᱚ᱾ ᱚ, ᱱᱚᱣᱟ ᱠᱚᱢ ᱚᱞ ᱠᱮᱜᱼᱟ? ᱦᱮᱸ᱾ ᱟᱨ ABCD ᱠᱚᱫᱚ? ABCD ᱵᱟ ᱚᱞ ᱠᱟᱜᱼᱟ᱾ ᱚ, A for ᱫᱚ ᱪᱮᱫ ᱦᱩᱭᱩᱜᱼᱟ ᱵᱟ? Apple. B for? Ball. C for? C for? ᱦᱳᱭ᱾ Cat. D for? D for dog. R E for? E for? ᱦᱳᱭ᱾ E for elephant. F for? F for? Fish. R G for? G for? ᱦᱳᱭ ᱵᱟ᱾ For? ᱦᱳᱭ᱾ Girl. R H for? H for? ᱦᱳᱭ᱾ R I for? I for ice cream. R J for? J for? ᱦᱚᱸ᱾ Jug. ᱤᱱᱟᱹ ᱯᱚᱨᱮ K for? J. K, K. K for? Kite. L for? L for? Lion. L ᱯᱚᱨᱮ M for? Mango. ᱤᱱᱟᱹᱜ ᱜᱮ ᱱᱤᱛᱚᱜ ᱫᱚ᱾ ᱯᱷᱳᱴᱳ ᱠᱷᱟᱱ᱾ ᱦᱮᱸ? ᱯᱷᱳᱴᱳ᱾ ᱤᱱᱟᱹᱜ ᱜᱮ ᱱᱤᱛᱚᱜ ᱫᱚ? ᱦᱮᱸ᱾ ᱵᱟᱞᱟᱝ ᱪᱟᱵᱟ ᱟᱠᱟᱫ ᱫᱚ᱾ ᱵᱟᱝ ᱪᱟᱵᱟ ᱟᱠᱟᱱ ᱜᱮᱭᱟ ᱞᱟᱝ᱾ ᱪᱟᱵᱟ ᱟᱠᱟᱫ ᱜᱮᱭᱟ ᱞᱟᱝ᱾ ᱦᱚᱸ᱾ ᱟᱨ ᱵᱟᱡᱟᱣ, ᱚᱱᱟ ᱫᱚ ᱵᱟᱡᱟᱣ᱾ ᱜᱟᱹᱲᱭᱟᱹ ᱫᱷᱟᱨᱟᱜ ᱠᱟᱱᱟᱢ ᱪᱮ ᱵᱟᱝ? ᱵᱟᱝ᱾ ᱵᱟᱝᱟ? ᱦᱚᱭᱛᱳ ᱟᱫᱚ ᱵᱟᱢ ᱰᱟᱠ ᱯᱩᱨᱟᱹᱣ ᱛᱚ᱾ ᱵᱟᱝ ᱰᱟᱠ ᱠᱚ᱾ ᱦᱮᱸ? ᱦᱚᱸ᱾ ᱦᱮᱸ? ᱦᱚᱸ᱾ ᱦᱚᱨᱚᱵᱚᱨᱚ ᱩᱛᱟᱹᱨᱚᱜ ᱠᱟᱱᱟ᱾ ᱵᱟᱠᱚ ᱜᱮᱨ ᱵᱟᱲᱟᱭᱟ ᱚᱱᱟ ᱫᱚ᱾ ᱩᱱ ᱡᱚᱦᱚᱜ ᱜᱮ ᱵᱟᱹᱥᱤ ᱞᱮ ᱦᱤᱨᱳ ᱦᱮᱸ, ᱵᱟᱹᱥᱤ ᱦᱤᱨᱳ ᱦᱮᱸ᱾ ᱱᱚᱜᱼᱚ ᱱᱚᱰᱮ ᱱᱟᱦᱟᱜ ᱜᱟᱛᱮ ᱠᱚ ᱟᱨ ᱵᱚᱱ ᱧᱮᱞ ᱫᱟᱲᱮᱭᱟᱜ ᱠᱟᱱᱟ, ᱟᱨ ᱯᱩᱨᱟᱹ ᱥᱟᱦᱟᱱ ᱯᱟᱲᱟᱜ ᱞᱮ ᱥᱟᱹᱨᱫᱤ ᱠᱟᱱᱟ ᱛᱟᱵᱚᱱ ᱱᱚᱛᱮ ᱩᱞ ᱵᱩᱴᱟᱹ ᱨᱮ ᱱᱟᱦᱟᱜ, ᱢᱟᱹᱡᱷᱤ ᱩᱞ ᱵᱩᱴᱟᱹ ᱨᱮ᱾ ᱟᱨ ᱱᱚᱛᱮ ᱨᱮ ᱱᱟᱦᱟᱜ ᱫᱟᱫᱟ ᱢᱮᱱᱟᱭᱟ ᱛᱟᱵᱚᱱ, ᱱᱟᱥᱮᱱᱟᱜ ᱜᱟᱲᱠᱟᱣᱲᱟ ᱨᱤᱱᱤᱡ ᱫᱟᱫᱟ ᱠᱟᱱᱟᱭ᱾ ᱟᱨ ᱠᱩᱞᱤ ᱧᱚᱜ ᱟᱵᱚ, ᱪᱮᱫ ᱞᱮᱠᱟ ᱫᱟᱫᱟ? ᱦᱚᱸ, ᱟᱹᱰᱤ ᱱᱟᱯᱟᱭ ᱜᱮ᱾ ᱥᱟᱹᱨᱫᱤ ᱦᱩᱭ ᱟᱠᱟᱱᱟ? ᱢᱟᱱᱮ ᱜᱷᱚᱱᱴᱮ ᱜᱟᱱ ᱞᱮ ᱪᱷᱩᱴᱟᱹᱣ ᱠᱟᱱᱟ ᱥᱟᱦᱟᱱ ᱯᱟᱲᱟᱜ ᱱᱟᱦᱟᱜ᱾ ᱜᱷᱚᱱᱴᱮ ᱠᱷᱚᱱ ᱯᱮ ᱪᱷᱩᱴᱟᱹᱣ ᱮᱱᱟ? ᱦᱚᱸ᱾ ᱟᱨ ᱛᱮᱦᱮᱧ ᱫᱚ ᱱᱟᱦᱟᱜ ᱯᱩᱨᱟᱹ ᱥᱟᱦᱟᱱ ᱯᱟᱲᱟᱜ ᱜᱚᱴᱟ ᱫᱤᱱ ᱜᱮ ᱱᱟᱦᱟᱜ ᱦᱩᱭᱩᱜᱼᱟ, ᱦᱮᱸ? ᱦᱳᱭ, ᱚᱱᱠᱟ ᱜᱚᱴᱟ ᱫᱤᱱ ᱜᱮ ᱱᱟᱦᱟᱜ, ᱡᱟᱦᱟᱸ ᱛᱤᱱᱟᱹᱜ ᱱᱚᱣᱟ ᱠᱟᱢᱟᱱ ᱨᱮ ᱡᱟᱦᱟᱸ ᱛᱤᱱᱟᱹᱜ ᱛᱟᱵᱚᱱ ᱥᱟᱦᱟᱱ ᱠᱚ ᱦᱩᱭᱩᱜ ᱢᱟ᱾ ᱟᱪᱪᱷᱟ, ᱟᱪᱪᱷᱟ᱾ ᱛᱤᱱᱟᱹᱜ ᱡᱟᱭᱜᱟ ᱨᱮ ᱚᱱᱟ ᱫᱚ ᱯᱟᱲᱟᱣ ᱠᱟᱱᱟ? ᱛᱤᱱᱟᱹᱜ ᱵᱷᱟᱸᱰᱟᱱ ᱚᱲᱟᱜ ᱡᱚᱠᱷᱟ? ᱱᱚᱣᱟ ᱫᱚ ᱢᱤᱫ ᱚᱲᱟᱜ ᱵᱷᱟᱸᱰᱟᱱ ᱡᱚᱠᱷᱟ ᱜᱮ ᱱᱟᱦᱟᱜ ᱯᱟᱲᱟᱜᱚᱜ ᱠᱟᱱᱟ᱾ ᱱᱚᱣᱟ ᱫᱚ ᱱᱟᱦᱟᱜ ᱚᱠᱚᱭ ᱛᱟᱠᱚᱣᱟᱜ ᱯᱟᱲᱟᱣᱚᱜ ᱠᱟᱱᱟ? ᱱᱚᱣᱟ ᱫᱚ ᱱᱟᱦᱟᱜ ᱟᱵᱚᱭᱤᱡ ᱢᱟᱹᱡᱷᱤ ᱫᱟᱫᱟ ᱛᱟᱵᱚᱱ ᱰᱩᱜᱩ ᱫᱟᱫᱟ ᱡᱚᱠᱷᱟ ᱱᱟᱦᱟᱜ ᱠᱚ ᱯᱟᱲᱟᱜᱮᱜᱼᱟ᱾ ᱟᱪᱪᱷᱟ, ᱟᱪᱪᱷᱟ᱾ ᱩᱱᱤ ᱦᱩᱰᱤᱧ ᱵᱚᱠᱚᱛ ᱠᱚᱲᱟ ᱱᱟᱦᱟᱜ ᱛᱟᱵᱚᱱ ᱵᱚᱸᱜᱟ ᱛᱟᱞᱟ ᱠᱟᱱᱟ, ᱩᱱᱤ ᱱᱟᱦᱟᱜ ᱵᱚ ᱛᱟᱞᱟᱭ ᱞᱟᱹᱜᱤᱫ ᱠᱷᱟᱹᱛᱤᱨ ᱱᱟᱦᱟᱜ ᱥᱟᱦᱟᱱ ᱵᱚ ᱯᱟᱲᱟᱜᱮᱜᱼᱟ᱾ ᱟᱪᱪᱷᱟ, ᱛᱤᱱᱟᱹᱜ ᱛᱟᱹᱨᱤᱠᱷ ᱠᱟᱱᱟ ᱫᱟᱫᱟ ᱫᱤᱱ ᱫᱷᱟᱨᱡᱚ ᱠᱚ ᱞᱟᱹᱭ ᱧᱚᱜ? ᱫᱤᱱ ᱫᱷᱟᱨᱡᱚ ᱠᱚᱫᱚ ᱱᱟᱦᱟᱜ ᱛᱟᱵᱚᱱ ᱟᱵᱚᱣᱟᱜ ᱱᱚᱣᱟ ᱪᱮᱫ ᱠᱚ ᱢᱮᱱᱟ, ᱡᱩᱱ 23 ᱛᱟᱹᱨᱤᱠᱷ ᱱᱟᱦᱟᱜ ᱴᱷᱟᱹᱣᱠᱟᱹ ᱟᱠᱟᱱᱟ᱾ ᱡᱩᱱ 23 ᱛᱟᱹᱨᱤᱠᱷ, ᱦᱮᱸ? ᱡᱩᱱ 23 ᱛᱟᱹᱨᱤᱠᱷ᱾ ᱟᱪᱪᱷᱟ, ᱟᱪᱪᱷᱟ᱾ ᱟᱨ ᱚᱱᱟ ᱦᱤᱥᱟᱹᱵ ᱱᱟᱦᱟᱜ ᱯᱩᱨᱟᱹ ᱥᱟᱹᱨᱫᱤ ᱦᱩᱭ ᱠᱟᱱᱟ ᱯᱟᱲᱟᱜ ᱨᱮ, ᱵᱟᱝ ᱪᱮ? ᱦᱚᱸ, ᱟᱹᱰᱤ ᱵᱚ ᱥᱟᱹᱨᱫᱤ ᱟᱠᱟᱱᱟ ᱦᱟᱸᱜ ᱥᱟᱦᱟᱱ᱾ ᱱᱟᱦᱟᱜ ᱵᱟᱯᱞᱟ ᱜᱮ ᱪᱮᱫ ᱵᱟᱢᱞᱟ ᱠᱟᱱᱟ ᱪᱮ? ᱦᱚᱸ, ᱱᱚᱣᱟ ᱢᱤᱫᱴᱤᱡ ᱫᱟᱨᱮ ᱫᱚ ᱱᱟᱦᱟᱜ ᱵᱟᱢᱞᱟ ᱫᱟᱨᱮ ᱯᱟᱲᱟᱜᱚᱜ ᱠᱟᱱᱟ, ᱛᱟᱨᱯᱚᱨᱮ ᱱᱟᱦᱟᱜ ᱰᱤᱰᱷᱟᱹᱲᱤ ᱫᱟᱨᱮ ᱠᱚ᱾ ᱟᱪᱪᱷᱟ, ᱟᱪᱪᱷᱟ᱾ ᱱᱚᱣᱟ ᱟᱲᱮ ᱨᱮᱭᱟᱜ ᱜᱮ ᱱᱟᱦᱟᱜ ᱵᱚ ᱯᱟᱲᱟᱜᱮᱜᱼᱟ, ᱟᱠᱚᱣᱟᱜ ᱵᱟᱹᱫᱽ ᱟᱲᱮ ᱨᱮᱭᱟᱜ ᱜᱮ᱾ ᱟᱨ ᱟᱹᱰᱤ ᱥᱟᱸᱜᱮ ᱜᱮ ᱱᱟᱦᱟᱜ ᱟᱨᱦᱚᱸ ᱟᱹᱣᱨᱤ ᱠᱚ ᱦᱤᱡᱩᱜᱼᱟ, ᱦᱮᱸ? ᱦᱚᱸ, ᱟᱨᱦᱚᱸ ᱟᱹᱣᱨᱤ ᱠᱚ ᱦᱤᱡᱩᱜᱼᱟ ᱱᱟᱦᱟᱜ᱾ ᱟᱵᱚᱨᱮᱱ ᱱᱟᱦᱟᱜ ᱜᱟᱶᱞᱟ ᱠᱚ ᱱᱟᱦᱟᱜ ᱠᱚ ᱦᱮᱡ ᱥᱮᱴᱮᱨ ᱧᱚᱜ ᱵᱟᱲᱟᱜᱼᱟ ᱟᱨ ᱱᱟᱦᱟᱜ ᱚᱲᱟᱜ ᱦᱚᱲ ᱠᱚ ᱡᱚᱛᱚ ᱵᱚ ᱥᱮᱴᱮᱨ ᱟᱠᱟᱱᱟ᱾ ᱦᱳᱭ, ᱦᱳᱭ, ᱱᱚᱰᱮ ᱦᱟᱸᱜ ᱱᱚᱝᱠᱟ ᱯᱩᱨᱟᱹ ᱥᱟᱹᱨᱫᱤ ᱦᱩᱭ ᱟᱠᱟᱱᱟ᱾ ᱟᱨ ᱫᱟᱫᱟ ᱦᱟᱸᱜ ᱵᱩᱰᱤᱭᱟᱹ ᱛᱟᱭ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱦᱳᱭ, ᱱᱮ ᱦᱩᱰᱤᱧ ᱫᱷᱟᱨᱟ ᱵᱩᱰᱤᱭᱟᱹ ᱛᱮᱜᱮ᱾ ᱦᱳᱭ, ᱡᱚᱛᱚ ᱦᱚᱲ ᱵᱟᱵᱟᱨ ᱯᱟᱲᱮᱭᱟᱜ ᱜᱟᱱ ᱠᱚ ᱵᱮᱱᱟᱣ ᱠᱮᱫ ᱠᱷᱟᱱ ᱜᱮ ᱦᱩᱭᱩᱜᱼᱟ, ᱥᱟᱸᱜᱮ ᱦᱚᱲ ᱛᱮᱫᱚ᱾ ᱟᱨ ᱪᱮᱫ ᱠᱚ ᱡᱚᱞᱚᱠᱷᱤᱭᱟᱹ ᱠᱚ ᱵᱮᱵᱚᱥᱛᱷᱟ ᱟᱠᱟᱱᱟ ᱱᱤᱛᱚᱜ? ᱡᱚᱞᱚᱠᱷᱤᱭᱟᱹ ᱫᱚ ᱱᱟᱦᱟᱜ ᱞᱟᱥᱴ ᱨᱮ ᱱᱟᱦᱟᱜ ᱫᱷᱤᱱᱟᱹᱝ ᱦᱩᱭ ᱵᱟᱲᱟ ᱞᱮᱠᱷᱟᱱ ᱱᱟᱦᱟᱜ ᱟᱵᱚᱣᱟᱜ ᱥᱟᱶᱛᱟ ᱨᱮᱭᱟᱜ ᱜᱮ ᱱᱟᱦᱟᱜ ᱥᱮᱫᱟᱭ ᱯᱤᱞᱪᱩ ᱨᱟᱥᱟ ᱜᱮ ᱱᱟᱦᱟᱜ ᱵᱚ ᱪᱮᱯᱮᱡ ᱵᱟᱲᱟ ᱧᱚᱜᱟ ᱱᱟᱦᱟᱜ ᱢᱩᱪᱟᱹᱫ ᱨᱮ᱾ ᱦᱳᱭ, ᱦᱳᱭ᱾ ᱟᱨ ᱤᱱᱟᱹᱜᱮ ᱱᱟᱦᱟᱜ᱾ ᱱᱚᱣᱟ ᱩᱞ ᱫᱟᱨᱮ ᱵᱩᱴᱟᱹ ᱨᱮ ᱟᱹᱰᱤ ᱜᱚᱢᱦᱮᱲ ᱜᱮ ᱵᱩᱡᱷᱟᱹᱜ ᱠᱟᱱᱟ, ᱡᱟᱦᱳ ᱱᱚᱝᱠᱟ ᱯᱩᱨᱟᱹ ᱩᱢᱩᱞ ᱨᱮᱜᱮ ᱱᱟᱦᱟᱜ ᱠᱚ ᱯᱟᱲᱟᱜᱮᱜᱼᱟ ᱛᱟᱵᱚ᱾ ᱟᱨ ᱱᱚᱣᱟ ᱯᱚᱨᱮ ᱱᱟᱦᱟᱜ ᱟᱨᱦᱚᱸ ᱚᱠᱚᱭᱟᱜ ᱠᱚ ᱱᱟᱦᱟᱜ ᱵᱚ ᱯᱟᱲᱟᱜᱮᱜᱼᱟ? ᱪᱮ ᱱᱚᱰᱮ ᱛᱮᱦᱮᱧ ᱫᱚ ᱱᱟᱦᱟᱜ ᱢᱤᱫ ᱦᱚᱲᱟᱜ ᱜᱮ? ᱛᱮᱦᱮᱧ ᱫᱚ ᱱᱟᱦᱟᱜ ᱢᱤᱫ ᱦᱚᱲᱟᱜ ᱜᱮᱵᱚ ᱯᱟᱲᱟᱜᱟ᱾ ᱟᱪᱪᱷᱟ, ᱟᱪᱪᱷᱟ᱾ ᱢᱟᱲᱟᱝ ᱱᱟᱦᱟᱜ ᱵᱚ ᱯᱟᱲᱟᱜ ᱠᱮᱜᱼᱟ ᱟᱨ ᱢᱤᱫᱴᱤᱡ ᱱᱟᱦᱟᱜ ᱟᱵᱚ ᱠᱟᱠᱟ ᱵᱚᱸᱜᱟ ᱛᱟᱞᱟ ᱟᱠᱟᱱᱟ, ᱩᱱᱤ ᱵᱟᱠᱷᱨᱟ ᱱᱟᱦᱟᱜ ᱵᱚ ᱯᱟᱲᱟᱜ ᱠᱮᱜᱼᱟ ᱢᱟᱲᱟᱝ ᱫᱚ᱾ ᱟᱪᱪᱷᱟ, ᱟᱪᱪᱷᱟ᱾ ᱩᱱᱤᱭᱟᱜ ᱫᱚ ᱱᱟᱦᱟᱜ ᱛᱤᱱᱟᱹᱜ ᱛᱟᱹᱨᱤᱠᱷ ᱤᱧ ᱦᱤᱲᱤᱧ ᱜᱚᱫ ᱠᱮᱜᱼᱟ, ᱪᱮᱫ ᱫᱤᱱ ᱨᱮ ᱪᱮᱫ ᱱᱟᱦᱟᱜ ᱵᱚ ᱯᱟᱲᱟᱜ ᱠᱮᱜᱼᱟ, ᱚᱱᱟ ᱫᱚ ᱦᱟᱸᱜ ᱵᱟᱹᱧ ᱩᱭᱦᱟᱹᱨ ᱫᱟᱲᱮᱭᱟᱜ ᱠᱟᱱ ᱛᱟᱵᱚᱱᱟ᱾ ᱟᱪᱪᱷᱟ, ᱵᱷᱟᱸᱰᱟᱱ ᱫᱚ ᱦᱟᱸᱜ ᱢᱤᱫ ᱫᱷᱟᱣ ᱛᱮᱜᱮ ᱦᱩᱭᱩᱜᱼᱟ? ᱢᱤᱫ ᱫᱷᱟᱣ ᱛᱮᱜᱮ ᱵᱟᱱᱟ ᱦᱚᱲ ᱠᱤᱱᱟᱜ ᱱᱟᱦᱟᱜ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱱᱚᱝᱠᱟ ᱟᱹᱰᱤ ᱥᱟᱸᱜᱮ ᱜᱮ ᱱᱟᱦᱟᱜ ᱠᱚ ᱥᱮᱴᱮᱨ ᱟᱠᱟᱱᱟ ᱛᱟᱵᱚᱱ ᱱᱚᱰᱮ᱾ ᱟᱨ ᱯᱟᱲᱟᱜ ᱯᱩᱨᱟᱹ ᱠᱚ ᱥᱟᱹᱨᱫᱤ ᱟᱠᱟᱱᱟ ᱱᱟᱦᱟᱜ, ᱱᱚᱛᱮ ᱦᱚᱸ ᱱᱟᱦᱟᱜ ᱯᱩᱨᱟᱹ ᱠᱤᱱ ᱥᱟᱹᱨᱫᱤ ᱟᱠᱟᱱᱟ, ᱢᱟᱨᱟᱝᱵᱟ ᱛᱟᱹᱠᱤᱱ ᱱᱚᱝᱠᱟ ᱠᱤᱱ ᱯᱟᱲᱟᱜᱮᱜᱼᱟ᱾ ᱟᱨ ᱟᱹᱰᱤ ᱦᱮᱵᱤ ᱥᱟᱦᱟᱱ ᱠᱟᱱᱟ ᱛᱟᱵᱚᱱ, ᱱᱚᱣᱟ ᱫᱚ ᱵᱟᱢᱞᱟ ᱥᱟᱦᱟᱱ ᱠᱟᱱᱟ᱾ ᱛᱟᱜᱽᱲᱟ ᱰᱟᱴᱢᱚᱴ ᱠᱮᱴᱮᱡᱟᱜ ᱠᱟᱱᱟ᱾ ᱟᱨ ᱫᱟᱫᱟ ᱦᱚᱸ ᱱᱟᱦᱟᱜ ᱱᱤᱛᱚᱜ ᱯᱩᱨᱟᱹ ᱥᱟᱹᱨᱫᱤ ᱞᱟᱹᱜᱤᱫ ᱱᱟᱦᱟᱜ ᱛᱟᱵᱚ ᱴᱷᱤᱠ ᱜᱮᱭᱟ᱾ ᱟᱨᱦᱚᱸ ᱚᱱᱛᱮ ᱱᱟᱦᱟᱜ ᱵᱚ ᱠᱩᱞᱤ ᱧᱚᱜ ᱠᱚᱣᱟ᱾ ᱦᱟᱱᱛᱮ ᱫᱟᱫᱟ ᱛᱟᱠᱚ ᱱᱟᱦᱟᱜ ᱢᱮᱱᱟᱜ ᱠᱚᱣᱟ ᱟᱹᱰᱤ ᱥᱟᱸᱜᱮ ᱜᱮ᱾ ᱛᱚ ᱴᱷᱤᱠ ᱜᱮᱭᱟ ᱛᱚᱵᱮ ᱫᱟᱫᱟ, ᱦᱮᱸ ᱪᱮ? ᱴᱷᱤᱠ, ᱴᱷᱤᱠ᱾ ᱴᱷᱤᱠ ᱜᱮᱭᱟ ᱢᱟ, ᱦᱮᱸ? ᱴᱷᱤᱠ, ᱴᱷᱤᱠ᱾ ᱱᱚᱛᱮ ᱢᱟ ᱟᱨᱦᱚᱸ ᱫᱟᱫᱟ ᱛᱟᱵᱚ ᱢᱮᱱᱟᱭᱟ, ᱡᱟᱦᱟᱸᱭ ᱪᱮ ᱡᱚᱛᱚ ᱦᱚᱲ ᱯᱮ ᱴᱷᱤᱠᱟᱹ ᱟᱠᱟᱫᱮᱭᱟ᱾ ᱟᱨ ᱧᱩᱛᱩᱢ ᱞᱟᱹᱭ ᱵᱟᱭ ᱯᱟᱲᱟᱜᱼᱟ, ᱡᱟᱦᱟᱸ ᱛᱤᱱᱟᱹᱜ ᱧᱮᱞ ᱛᱮᱦᱚᱸ ᱯᱮ ᱴᱷᱤᱠᱟᱹᱭ ᱠᱟᱱᱟ ᱛᱟᱵᱚ, ᱴᱷᱤᱠ ᱜᱮᱭᱟ? ᱥᱟᱱᱟᱢ ᱠᱚᱜᱮ ᱡᱚᱦᱟᱨ᱾ ᱟᱨ ᱟᱹᱞᱤᱧ ᱢᱟ ᱯᱮ ᱴᱷᱤᱠᱟᱹ ᱟᱠᱟᱫ ᱞᱤᱧ ᱜᱮ, ᱧᱩᱛᱩᱢ ᱦᱚᱸ ᱞᱟᱹᱭ ᱢᱟ ᱵᱟᱭ ᱫᱚᱨᱠᱟᱨᱚᱜ ᱠᱟᱱᱟ᱾ ᱟᱫᱚ ᱡᱚᱦᱟᱨ ᱢᱟᱞᱤᱧ ᱡᱚᱦᱟᱨ ᱠᱮᱫ, ᱪᱤᱠᱟᱹᱛᱮ ᱫᱩᱠ ᱵᱮᱲᱟ ᱨᱮᱦᱚᱸ ᱟᱫᱚ ᱡᱚᱦᱟᱨ ᱢᱟ ᱯᱟᱲᱟᱜ ᱠᱟᱱ ᱜᱮᱭᱟ᱾ ᱦᱳᱭ, ᱦᱳᱭ᱾ ᱟᱫᱚ ᱛᱮᱦᱮᱧ ᱱᱟᱦᱟᱜ ᱫᱟᱫᱟ ᱵᱚᱸᱜᱟ ᱟᱠᱟᱱᱟᱭ, ᱟᱫᱚ ᱚᱱᱟ ᱵᱟᱠᱷᱨᱟ ᱜᱮ ᱥᱟᱦᱟᱱ ᱯᱟᱲᱟᱜ ᱦᱩᱭᱩᱜ ᱠᱟᱱᱟ᱾ ᱟᱪᱪᱷᱟ, ᱟᱪᱪᱷᱟ᱾ ᱩᱱᱠᱤᱱᱟᱜ ᱱᱟᱦᱟᱜ ᱵᱷᱟᱸᱰᱟᱱ ᱱᱟᱦᱟᱜ ᱦᱩᱭᱩᱜᱼᱟ ᱱᱟᱦᱟᱜ 23 ᱛᱟᱹᱨᱤᱠᱷ ᱱᱟᱦᱟᱜ᱾ ᱟᱪᱪᱷᱟ, ᱟᱪᱪᱷᱟ᱾ ᱦᱳᱭ, ᱱᱚᱣᱟ ᱡᱩᱱ ᱢᱟᱥ ᱨᱮᱜᱮ ᱱᱟᱦᱟᱜ᱾ ᱟᱪᱪᱷᱟ, ᱟᱪᱪᱷᱟ᱾ ᱟᱫᱚ ᱠᱩᱨᱩᱢᱩᱴᱩ ᱪᱷᱩᱴᱟᱹᱣ ᱠᱟᱱᱟ ᱥᱟᱸᱜᱮ ᱜᱩᱥᱴᱤ ᱛᱚ, ᱮᱱᱠᱷᱟᱱ ᱫᱚ ᱜᱚᱲᱚ ᱜᱚᱯᱚᱲᱚ ᱢᱮᱱᱟᱜᱼᱟ, ᱚᱱᱟ ᱦᱤᱥᱟᱹᱵ ᱛᱮ ᱢᱮᱱᱟᱜ ᱜᱮᱭᱟ ᱯᱟᱪᱮ, ᱦᱮᱸ? ᱥᱟᱦᱟᱱ ᱯᱟᱲᱟᱜ ᱠᱚ ᱦᱩᱭᱩᱜ ᱠᱟᱱᱟ᱾ ᱟᱨ ᱛᱤᱱᱟᱹᱜ ᱚᱠᱛᱚ ᱠᱷᱚᱱᱟᱜ ᱵᱚ ᱪᱟᱹᱞᱩ ᱟᱠᱟᱫᱟ ᱫᱟᱫᱟ, ᱥᱮᱛᱟᱜ ᱯᱟᱲᱟᱜ ᱫᱚ? ᱚᱱᱠᱟ ᱫᱚ 9ᱴᱟ ᱠᱷᱚᱱ ᱪᱟᱹᱞᱩ ᱟᱠᱟᱱᱟ᱾ 9ᱴᱟ ᱥᱮᱫ ᱠᱷᱚᱱ ᱪᱟᱹᱞᱩ? ᱦᱳᱭ, ᱦᱳᱭ᱾ ᱟᱪᱪᱷᱟ, ᱟᱪᱪᱷᱟ᱾ ᱟᱨ ᱱᱚᱝᱠᱟ ᱱᱟᱦᱟᱜ ᱫᱟᱫᱟ ᱦᱚᱸ ᱯᱩᱨᱟᱹᱭ ᱠᱩᱨᱩᱢᱩᱴᱩ ᱪᱷᱩᱴᱟᱹᱣ ᱠᱟᱱᱟ ᱛᱟᱵᱚ᱾ ᱛᱮᱦᱮᱧ ᱫᱚ ᱱᱟᱦᱟᱜ ᱯᱩᱨᱟᱹ ᱢᱚᱬᱮ ᱦᱚᱲᱟᱜ ᱜᱚᱲᱚ ᱥᱚᱯᱚᱦᱚᱫ ᱨᱮ ᱢᱮᱱᱟᱭᱟ ᱯᱟᱪᱮ ᱫᱟ, ᱦᱮᱸ? ᱦᱳᱭ, ᱜᱚᱲᱚ ᱥᱚᱯᱚᱦᱚᱫ ᱢᱟ ᱞᱟᱹᱠᱛᱤᱜ ᱠᱟᱱ ᱜᱮᱭᱟ, ᱟᱨ ᱵᱟᱠᱷᱟᱱ ᱢᱟ ᱱᱚᱰᱮ ᱱᱟᱦᱟᱜ ᱟᱹᱰᱤ ᱥᱟᱸᱜᱮ ᱜᱮ ᱱᱟᱦᱟᱜ ᱢᱮᱱᱟᱜ ᱞᱮᱭᱟ ᱱᱚᱰᱮ᱾ ᱡᱮ ᱡᱟᱦᱟᱨ ᱡᱟᱭᱜᱟ ᱨᱮᱠᱚ ᱯᱟᱲᱟᱜ ᱜᱮᱭᱟ, ᱱᱚᱝᱠᱟ ᱫᱟᱨᱮ ᱵᱩᱴᱟᱹ, ᱩᱞ ᱫᱟᱨᱮ ᱵᱩᱴᱟᱹ ᱨᱮ ᱯᱟᱪᱮ, ᱦᱮᱸ? ᱦᱳᱭ᱾ ᱟᱨ ᱤᱱᱟᱹᱜ ᱜᱟᱱ ᱦᱟᱸᱜ ᱯᱟᱲᱟᱜ ᱠᱟᱱᱟ, ᱟᱨᱦᱚᱸ ᱟᱹᱣᱨᱤ ᱠᱚ ᱦᱤᱡᱩᱜᱼᱟ ᱛᱟᱵᱚ, ᱟᱨ ᱟᱫᱷᱟᱱ ᱫᱚ ᱵᱟᱪᱮ, ᱦᱮᱸ? ᱟᱨ ᱪᱮᱫ ᱠᱚᱢ ᱞᱟᱹᱭ ᱧᱚᱜ ᱟᱨ ᱫᱤᱥᱚᱢ ᱦᱚᱲ ᱠᱚ? ᱫᱤᱥᱚᱢ ᱦᱚᱲ ᱠᱚ ᱟᱨ ᱱᱚᱣᱟ ᱜᱩᱥᱴᱤ ᱠᱚᱨᱮ, ᱡᱟᱦᱟᱸᱭᱟᱜ ᱜᱩᱥᱴᱤ ᱠᱚᱨᱮ ᱜᱮ ᱱᱚᱝᱠᱟ ᱜᱚᱲᱚ ᱜᱚᱯᱚᱲᱚ ᱱᱤᱦᱟᱹᱛ ᱛᱟᱦᱮᱸ ᱫᱚᱨᱠᱟᱨ ᱜᱮ ᱵᱟᱪᱮ, ᱦᱮᱸ? ᱦᱳᱭ, ᱡᱚᱛᱚ ᱡᱟᱦᱟᱸ ᱨᱮᱜᱮ ᱜᱚᱲᱚ ᱜᱚᱯᱚᱲᱚ ᱞᱮᱱᱠᱷᱟᱱ ᱟᱹᱰᱤ ᱱᱟᱯᱟᱭᱚᱜ ᱜᱮᱭᱟ᱾ ᱪᱤᱠᱟᱹᱛᱮ ᱢᱤᱫ ᱦᱚᱲ ᱫᱩᱠ ᱨᱮ ᱧᱩᱨ ᱟᱠᱟᱱᱟ, ᱮᱱᱠᱷᱟᱱ ᱩᱱᱤ ᱵᱚᱱ ᱥᱟᱦᱟᱡᱽᱡᱚᱭ ᱠᱷᱟᱱ ᱟᱹᱰᱤ ᱱᱟᱯᱟᱭᱚᱜ ᱜᱮᱭᱟ᱾ ᱦᱳᱭ, ᱦᱳᱭ᱾ ᱡᱟᱦᱟᱸ ᱜᱮ ᱦᱮᱢᱵᱨᱚᱢ ᱜᱩᱥᱴᱤ, ᱱᱚᱰᱮ ᱫᱚ ᱦᱮᱢᱵᱨᱚᱢ ᱜᱩᱥᱴᱤᱭᱟᱜ ᱤᱭᱟᱹ ᱠᱟᱱᱟ, ᱟᱨᱦᱚᱸ ᱚᱱᱠᱟ ᱜᱩᱥᱴᱤ ᱢᱟ ᱢᱮᱱᱟᱜ ᱵᱚᱱ ᱜᱮᱭᱟ ᱜᱚᱴᱟ ᱜᱮ᱾ ᱦᱳᱭ, ᱦᱳᱭ᱾ ᱜᱚᱲᱚ ᱜᱚᱯᱚᱲᱚ ᱞᱮᱱᱠᱷᱟᱱ ᱟᱹᱰᱤ ᱱᱟᱯᱟᱭᱚᱜᱼᱟ᱾ ᱦᱳᱭ, ᱦᱳᱭ, ᱠᱟᱹᱢᱤ ᱛᱮ ᱞᱚᱜᱚᱱ ᱠᱟᱹᱢᱤ ᱛᱮ ᱞᱚᱜᱚᱱᱚᱜᱼᱟ, ᱮᱱᱠᱷᱟᱱ ᱟᱡ ᱦᱚᱸ ᱟᱥᱟᱱ ᱧᱚᱜᱚᱜᱼᱟ᱾ ᱦᱳᱭ᱾ ᱟᱨ ᱱᱚᱝᱠᱟ ᱜᱚᱲᱚ ᱜᱚᱯᱚᱲᱚ ᱡᱩᱫᱤ ᱛᱟᱦᱮᱱᱟ, ᱦᱤᱡᱩᱜ ᱠᱟᱱ ᱫᱤᱱ ᱨᱮ ᱟᱹᱰᱤᱜᱟᱱ ᱟᱭᱢᱟ ᱠᱟᱹᱢᱤ ᱵᱚ ᱠᱚᱨᱟᱣ ᱫᱟᱲᱮᱭᱟᱜᱼᱟ ᱟᱨᱦᱚᱸ ᱵᱟᱪᱮ, ᱦᱮᱸ? ᱦᱳᱭ᱾ ᱟᱨ ᱮᱠᱞᱟ ᱛᱮᱢᱟ ᱵᱟᱭ ᱠᱚᱨᱟᱣ ᱮᱠᱞᱟ ᱛᱮᱢᱟ ᱵᱟᱭ ᱜᱟᱱᱚᱜᱼᱟ, ᱮᱱᱠᱷᱟᱱ ᱞᱚᱜᱚᱱ ᱫᱷᱟᱨᱟ ᱠᱟᱹᱢᱤ ᱦᱚᱸ᱾ ᱦᱳᱭ, ᱦᱳᱭ᱾ ᱢᱟ ᱛᱚᱵᱮ ᱱᱤᱱᱟᱹᱜ ᱜᱮᱞᱤᱧ ᱢᱮᱱᱟ᱾ ᱦᱳᱭ, ᱴᱷᱤᱠ, ᱴᱷᱤᱠ᱾ ᱡᱚᱦᱟᱨ᱾ ᱦᱮᱸ᱾ ᱪᱮᱫ ᱞᱮᱠᱟ ᱦᱤᱨᱳ, ᱚᱠᱚᱭ ᱡᱩᱨᱩᱵ ᱠᱟᱱ ᱢᱮ ᱛᱟᱞᱟᱝ? ᱟᱹᱰᱤ ᱦᱤᱨᱳ ᱠᱚ ᱡᱩᱨᱩᱵ ᱠᱟᱱ ᱢᱮ ᱫᱚ᱾ ᱯᱟᱹᱧᱪᱩ ᱵᱟᱵᱟ᱾ ᱦᱮᱸ? ᱚᱠᱚᱭ ᱵᱟᱵᱟ? ᱯᱟᱹᱧᱪᱩ ᱵᱟᱵᱟ᱾ ᱯᱟᱹᱧᱪᱩ ᱵᱟᱵᱟ? ᱚᱠᱚᱭᱟ ᱯᱟᱹᱧᱪᱩ ᱵᱟᱵᱟ ᱫᱚ? ᱚ, ᱟᱨ ᱚᱞᱚᱜ ᱠᱟᱱᱟᱢ ᱪᱮ ᱵᱟᱝ? ᱚᱞᱚᱜ ᱠᱟᱱᱟᱢ ᱪᱮ ᱵᱟᱝ? ᱵᱟᱢ ᱚᱞᱚᱜ ᱠᱟᱱᱟ? ᱪᱮᱫ ᱠᱚᱢ ᱠᱟᱹᱢᱤ ᱵᱟᱲᱟᱭᱟ ᱫᱚ? ᱪᱤᱞᱤ ᱧᱩᱛᱩᱢ ᱟᱢᱟᱜ? ᱦᱮᱸ? ᱫᱷᱟᱹᱱᱟᱹᱭ ᱪᱤᱞᱤ? ᱦᱳᱭ, ᱪᱤᱞᱤ? ᱫᱷᱟᱹᱱᱟᱹᱭ ᱪᱤᱞᱤ? ᱦᱮᱸ? ᱫᱷᱟᱹᱱᱟᱹᱭ ᱵᱤᱸᱫᱷᱟᱹᱬᱤ? ᱫᱷᱟᱹᱱᱟᱹᱭ ᱫᱟᱫᱟ ᱚᱱᱠᱟᱭ ᱢᱮ᱾ ᱟᱪᱪᱷᱟ, ᱟᱪᱪᱷᱟ, ᱟᱪᱪᱷᱟ᱾ ᱚᱞᱚᱜ ᱢᱮ ᱯᱩᱨᱟᱹ, ᱦᱳᱭ᱾ ᱦᱳᱭ, ᱦᱳᱭ᱾ ᱱᱚᱜᱼᱚ ᱱᱚᱝᱠᱟ ᱠᱟᱛᱮ ᱠᱚ ᱦᱟᱸᱜ ᱥᱟᱦᱟᱱ ᱯᱟᱲᱟᱜ ᱫᱚ ᱯᱩᱨᱟᱹ ᱡᱳᱨᱫᱟᱨ ᱜᱮ ᱪᱟᱹᱞᱩ ᱟᱠᱟᱱᱟ, ᱡᱟᱦᱟᱸ ᱪᱮ ᱩᱞ ᱫᱟᱨᱮ ᱵᱩᱴᱟᱹ ᱨᱮ, ᱟᱨ ᱯᱩᱨᱟᱹ ᱥᱟᱸᱜᱮ ᱜᱮ ᱦᱟᱸᱜ ᱦᱮᱱᱟᱜ ᱠᱚᱣᱟ, ᱟᱨ ᱟᱫᱷᱟᱱ ᱫᱚ ᱦᱟᱸᱜ ᱟᱹᱣᱨᱤ ᱠᱚ ᱦᱤᱡᱩᱜᱼᱟ ᱛᱟᱵᱚ᱾ ᱟᱨ ᱱᱚᱰᱮ ᱦᱟᱸᱜ ᱵᱚᱭᱦᱟ ᱱᱟᱦᱟᱜ ᱜᱮᱫ ᱠᱮᱜᱼᱟ ᱱᱟᱦᱟᱜ ᱫᱟᱨᱮ ᱫᱚ ᱛᱟᱵᱚ᱾ ᱵᱚᱭᱦᱟ ᱠᱚᱭᱚᱜ ᱧᱚᱜ ᱢᱮ ᱠᱟᱹᱡ᱾ ᱱᱤᱛᱚᱜ ᱜᱮᱫ ᱟᱫ ᱠᱚᱣᱟ ᱫᱟᱨᱮ, ᱟᱨ ᱱᱤᱛᱚᱜ ᱱᱟᱦᱟᱜ ᱯᱟᱲᱟᱜ ᱠᱚ ᱥᱟᱹᱨᱫᱤ ᱟᱠᱟᱱᱟ, ᱟᱨ ᱱᱤᱛᱚᱜ ᱱᱟᱦᱟᱜ ᱟᱨ ᱢᱤᱫᱴᱤᱡ ᱡᱟᱭᱜᱟᱭ ᱥᱮᱴᱮᱨᱚᱜ ᱠᱟᱱᱟ᱾ ᱛᱚ ᱴᱷᱤᱠ ᱜᱮᱭᱟ, ᱱᱚᱝᱠᱟ ᱜᱮ ᱛᱟᱺᱜᱤ ᱨᱮ ᱛᱟᱦᱮᱸ ᱠᱚᱜ ᱢᱟ, ᱟᱨ ᱡᱟᱦᱟᱸᱭ ᱵᱚᱭᱦᱟ ᱠᱚᱦᱚᱸ ᱡᱟᱦᱟᱸᱭᱟᱜ ᱜᱩᱥᱴᱤ ᱠᱚᱨᱮ ᱜᱮ ᱱᱚᱝᱠᱟ ᱦᱩᱭ ᱠᱚᱜᱼᱟ, ᱜᱚᱲᱚ ᱜᱚᱯᱚᱲᱚ ᱱᱤᱦᱟᱹᱛ ᱫᱚᱨᱠᱟᱨ ᱜᱮ᱾ ᱟᱨ ᱜᱚᱲᱚ ᱜᱚᱯᱚᱲᱚ ᱛᱟᱦᱮᱱᱟ ᱢᱟᱱᱮ ᱫᱚ ᱟᱹᱰᱤᱜᱟᱱ ᱠᱟᱹᱢᱤ ᱦᱩᱭ ᱥᱟᱹᱛᱚᱜᱼᱟ ᱟᱨᱟᱢ ᱛᱮ᱾ ᱟᱨ ᱱᱚᱣᱟ ᱡᱤᱱᱤᱥ ᱠᱚᱫᱚ ᱜᱚᱲᱚ ᱜᱚᱯᱚᱲᱚ ᱫᱚᱨᱠᱟᱨ ᱜᱮ, ᱪᱮᱫᱟᱜ ᱥᱮ ᱵᱷᱟᱸᱰᱟᱱ ᱠᱩᱸᱰᱟᱹᱱ ᱠᱟᱛᱷᱟ ᱠᱟᱱᱟ, ᱟᱨ ᱡᱟᱦᱟᱸᱭᱟᱜ ᱠᱚ ᱱᱟᱦᱟᱜ ᱱᱚᱜᱼᱚ ᱱᱚᱝᱠᱟ ᱚᱥᱩᱵᱤᱫᱷᱟ ᱦᱩᱭ ᱠᱚᱜᱼᱟ ᱛᱟᱵᱚ ᱫᱤᱥᱚᱢ ᱨᱮ, ᱛᱚ ᱥᱟᱱᱟᱢ ᱵᱚᱭᱦᱟ ᱠᱚᱜᱮ ᱨᱤᱠᱩᱭᱮᱥᱴ ᱛᱟᱦᱮᱸ ᱠᱟᱱᱟ ᱤᱧ ᱯᱟᱦᱴᱟ ᱥᱮᱫ ᱠᱷᱚᱱ, ᱱᱚᱝᱠᱟ ᱜᱮ ᱟᱯᱮ ᱜᱩᱥᱴᱤ ᱠᱚᱨᱮ ᱜᱚᱲᱚ ᱮᱢᱟ ᱠᱚᱢᱟ᱾ ᱟᱨ ᱚᱱᱟ ᱥᱟᱶ ᱥᱟᱶᱛᱮ ᱡᱟᱦᱟᱱᱟᱜ ᱠᱟᱹᱢᱤ ᱠᱚ ᱚᱱᱠᱟ ᱛᱟᱦᱮᱸ ᱠᱚᱜᱼᱟ, ᱡᱩᱫᱤ ᱠᱷᱚᱡᱚᱜᱼᱟᱭ, ᱱᱤᱦᱟᱹᱛᱤ ᱩᱱᱤ ᱜᱚᱲᱚ ᱮᱢ ᱫᱚᱨᱠᱟᱨ ᱜᱮ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱛᱟᱦᱮᱸ᱾ ᱛᱚᱵᱮ ᱱᱚᱜᱼᱚ ᱱᱚᱝᱠᱟ ᱱᱟᱦᱟᱜ ᱟᱞᱮᱭᱟᱜ ᱜᱩᱥᱴᱤ ᱨᱮ ᱱᱚᱜᱼᱚ ᱱᱚᱝᱠᱟ ᱪᱟᱹᱞᱩ ᱟᱠᱟᱱᱟ ᱛᱟᱵᱚ ᱥᱟᱦᱟᱱ ᱯᱟᱲᱟᱜ, ᱟᱹᱰᱤ ᱡᱳᱨᱫᱟᱨ ᱜᱮ ᱱᱟᱦᱟᱜ, ᱦᱮᱸ ᱪᱮ? ᱟᱨ ᱪᱟᱹᱞᱩ ᱟᱠᱟᱫ ᱠᱚ ᱱᱟᱦᱟᱜ 9ᱴᱟ ᱥᱮᱫ ᱠᱷᱚᱱ, ᱟᱨ ᱱᱤᱛᱚᱜ ᱯᱩᱨᱟᱹ ᱠᱩᱨᱩᱢᱩᱴᱩ ᱪᱷᱩᱴᱟᱹᱣ ᱦᱩᱭ ᱠᱟᱱᱟ ᱯᱟᱲᱟᱜ ᱨᱮ᱾ ᱱᱤᱛᱚᱜ ᱯᱮ ᱧᱮᱞ ᱫᱟᱲᱮᱭᱟᱜ ᱠᱟᱱᱟ ᱛᱟᱵᱚ ᱜᱚᱴᱟ ᱜᱮ ᱱᱟᱦᱟᱜ ᱫᱟᱨᱮ ᱵᱩᱴᱟᱹ ᱨᱮ ᱯᱩᱨᱟᱹ ᱯᱮᱨᱮᱡ ᱦᱮᱱᱟᱜ ᱠᱚᱣᱟ ᱛᱟᱵᱚ᱾ ᱛᱚ ᱴᱷᱤᱠ ᱜᱮᱭᱟ, ᱫᱮᱞᱟ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱤᱧ ᱢᱩᱪᱟᱹᱫ ᱫᱚᱦᱚᱭᱟ, ᱟᱨᱦᱚᱸ ᱢᱟᱲᱟᱝ ᱥᱮᱫ ᱵᱚᱱ ᱧᱮᱞᱮᱜᱼᱟ᱾ ᱪᱚᱞᱚ᱾